ᱡᱚᱦᱟᱨ ᱜᱮ ᱥᱟᱱᱟᱢ ᱯᱟᱹᱴᱷᱩᱣᱟᱹ ᱠᱚᱲᱟ ᱠᱩᱲᱤ ᱠᱚ᱾ ᱥᱟᱱᱛᱟᱲᱤ ᱰᱤᱡᱤᱴᱟᱞ ᱠᱞᱟᱥ ᱯᱟᱦᱴᱟ ᱠᱷᱚᱱᱟᱜ ᱟᱹᱞᱤᱧ ᱜᱮ ᱞᱚᱠᱷᱢᱚᱱ ᱠᱤᱥᱠᱩ᱾ ᱛᱮᱦᱮᱧ ᱟᱨ ᱢᱤᱫᱴᱟᱝ ᱵᱚᱭᱦᱟ ᱵᱟᱝ ᱱᱟᱣᱟ ᱡᱤᱱᱤᱥ, ᱚᱞ ᱪᱤᱠᱤ ᱥᱠᱨᱤᱯᱴ ᱠᱚ ᱡᱚᱛᱚ ᱪᱮᱫ ᱥᱟᱹᱛ ᱠᱮᱫ ᱯᱚᱨᱮ, ᱢᱩ ᱴᱤᱰᱟᱹᱜ ᱵᱚᱱ ᱪᱮᱫ ᱠᱮᱜᱼᱟ, ᱜᱟᱹᱦᱞᱟᱹ ᱴᱩᱰᱟᱹᱜ ᱵᱚᱱ ᱪᱮᱫ ᱠᱮᱜᱼᱟ, ᱱᱤᱛᱚᱜ ᱵᱚᱱ ᱪᱮᱫᱚᱜᱼᱟ ᱟᱨ ᱢᱤᱫᱴᱟᱝ ᱴᱩᱰᱟᱹᱜ, ᱡᱟᱦᱟᱸ ᱴᱩᱰᱟᱹᱜ ᱠᱤ ᱚᱱᱟ ᱴᱩᱰᱟᱹᱜ ᱦᱚᱸ ᱮᱴᱟᱜ ᱯᱟᱹᱨᱥᱤ ᱨᱮᱫᱚ ᱵᱟᱹᱱᱩᱜ ᱟᱱᱟ, ᱡᱟᱦᱟᱸ ᱛᱮᱦᱮᱧ ᱵᱚᱱ ᱪᱮᱫᱚᱜᱼᱟ᱾ ᱚᱱᱟ ᱫᱚ ᱚᱠᱟ? ᱨᱮᱞᱟ᱾ ᱱᱚᱜᱼᱚ ᱱᱚᱝᱠᱟ ᱨᱮᱞᱟ ᱴᱤᱰᱟᱹᱜ᱾ ᱱᱚᱣᱟ ᱨᱮᱞᱟ ᱴᱤᱰᱟᱹᱜ ᱫᱚ ᱚᱠᱟᱨᱮ ᱞᱟᱜᱟᱜᱼᱟ? ᱨᱮᱞᱟ ᱴᱤᱰᱟᱹᱜ ᱦᱚᱸ ᱢᱩ ᱴᱤᱰᱟᱹᱜ, ᱜᱟᱹᱦᱞᱟᱹ ᱴᱤᱰᱟᱹᱜ ᱞᱮᱠᱟᱜᱮ ᱨᱮᱞᱟ ᱴᱤᱰᱟᱹᱜ ᱦᱚᱸ ᱨᱟᱦᱟ ᱟᱲᱟᱝ ᱨᱮᱜᱮ ᱡᱟᱯᱟᱜᱚᱜᱼᱟ᱾ ᱚᱱᱟ ᱫᱚ ᱨᱮᱞᱟ ᱴᱤᱰᱟᱹᱜ ᱨᱟᱦᱟ ᱟᱲᱟᱝ ᱨᱮ ᱡᱟᱯᱟᱜ ᱞᱮᱱᱠᱷᱟᱱ ᱚᱱᱟ ᱟᱲᱟᱝ ᱛᱮᱫ ᱫᱚᱭ ᱨᱟᱦᱟ ᱨᱮᱞᱟ ᱦᱚᱪᱚᱭᱟ, ᱟᱡᱟᱜ ᱛᱚᱸᱜᱮᱜᱼᱟ ᱨᱚᱲ ᱛᱮᱫ᱾ ᱚᱠᱟ ᱞᱮᱠᱟ ᱛᱚᱸᱜᱮᱜᱼᱟ, ᱚᱠᱟ ᱞᱮᱠᱟ ᱨᱮᱞᱟᱜᱼᱟ, ᱱᱚᱜᱼᱚ ᱱᱚᱝᱠᱟ ᱵᱚᱱ ᱧᱮᱞᱟ᱾ ᱟᱵᱚ ᱵᱚᱱ ᱛᱤ, ᱩᱫ, ᱚᱛ ᱟᱨ ᱤ ᱵᱚᱱ ᱚᱞ ᱞᱮᱠᱷᱟᱱ ᱛᱤ᱾ ᱛᱤ ᱥᱮᱨᱮᱧ ᱞᱮᱠᱟ ᱵᱚᱱ ᱢᱮᱱᱠᱷᱟᱱ ᱫᱚ ᱚᱸᱰᱮ ᱦᱤᱡᱩᱜᱼᱟ ᱪᱮᱫ? ᱚᱸᱰᱮ ᱵᱚᱱ ᱨᱮᱞᱟ ᱞᱟᱜᱟᱣ ᱟᱵᱚᱱ᱾ ᱥᱮᱨᱮᱧ ᱞᱮᱠᱟ ᱡᱚ ᱨᱟᱦᱟ ᱦᱤᱡᱩᱜᱼᱟ, ᱛᱤ, ᱛᱤ᱾ ᱵᱟᱠᱷᱟᱱ ᱥᱮᱨᱮᱧ ᱵᱚᱱ ᱞᱟᱹᱭᱟ, ᱛᱤ ᱢᱮᱱ ᱠᱟᱛᱮ ᱵᱚᱱ ᱥᱮᱨᱮᱧᱟ, ᱚᱱᱛᱮ ᱨᱟᱦᱟ ᱡᱚ ᱛᱚᱸᱜᱮ ᱧᱚᱜᱚᱜᱼᱟ, ᱛᱤ ᱧᱚᱜᱮᱜᱼᱟ ᱵᱚᱱ᱾ ᱚᱱᱮ ᱚᱱᱟ ᱨᱮᱞᱟ ᱛᱮᱫ ᱱᱚᱰᱮ ᱫᱚ ᱚᱞᱚᱜ ᱠᱟᱱᱟ᱾ ᱵᱟᱠᱷᱟᱱ ᱤ, ᱵᱟᱠᱷᱟᱱ ᱟ ᱨᱮ ᱞᱟᱜᱟᱣ ᱮᱱᱠᱷᱟᱱ ᱟ, ᱢᱤᱫᱴᱟᱝ, ᱚᱸᱰᱮ ᱢᱤᱫᱴᱟᱝ ᱛᱚᱸᱜᱮ ᱧᱚᱜᱚᱜᱼᱟ, ᱢᱤᱫᱴᱟᱝ ᱨᱮᱞᱟᱣ ᱧᱚᱜᱚᱜᱼᱟ ᱨᱚᱲ ᱛᱮᱫ ᱫᱚ᱾ ᱟ ᱴᱷᱮᱱ ᱦᱚᱸ ᱚᱱᱠᱟᱜᱮ, ᱱᱚᱰᱮ ᱟ ᱴᱷᱮᱱ ᱱᱚᱝᱠᱟ ᱵᱚᱱ ᱞᱟᱜᱟᱣ ᱠᱷᱟᱱ ᱫᱚ ᱟ, ᱚᱱᱠᱟ ᱢᱤᱫᱴᱟᱝ ᱚᱱᱟ ᱨᱟᱦᱟ ᱛᱮᱫ ᱫᱚ ᱠᱟᱹᱴᱤᱡ ᱨᱮᱞᱟᱣ ᱧᱚᱜᱚᱜᱼᱟ᱾ ᱱᱚᱣᱟ ᱫᱚ ᱟᱹᱰᱤᱜᱟᱱ ᱡᱟᱭᱜᱟ ᱨᱮᱫᱚ ᱮᱴᱟᱜ ᱨᱮᱫᱚ ᱵᱟᱵᱚᱱ ᱧᱮᱞ ᱨᱮᱦᱚᱸ, ᱛᱤᱱᱟᱹᱜ ᱜᱟᱱ ᱡᱟᱭᱜᱟ, ᱥᱮᱨᱮᱧ ᱡᱟᱭᱜᱟ ᱠᱚᱨᱮ ᱦᱚᱸ ᱱᱚᱜᱼᱚ ᱱᱚᱝᱠᱟᱱ ᱡᱟᱭᱜᱟ ᱱᱚᱣᱟ ᱚᱞ ᱛᱮᱫᱚ ᱵᱚᱱ ᱧᱮᱞᱟ᱾ ᱚᱠᱟ ᱠᱚᱨᱮ ᱥᱮᱨᱮᱧ ᱚᱱᱟ ᱱᱚᱜᱼᱚ ᱱᱚᱣᱟ ᱵᱚᱱ ᱮᱢ ᱧᱚᱜᱟᱜ ᱠᱷᱟᱱ ᱫᱚ ᱚᱸᱰᱮ ᱫᱚ ᱚᱱᱠᱟᱜᱮ ᱨᱮᱞᱟᱣ ᱧᱚᱜᱚᱜᱼᱟᱭ᱾ ᱟᱢ, ᱵᱟᱠᱷᱟᱱ ᱫᱚ ᱛᱤ, ᱵᱟᱠᱷᱟᱱ ᱫᱚ ᱩ, ᱚᱱᱮ ᱪᱮᱫ ᱪᱚ ᱱᱟᱦᱟᱜ ᱢᱤᱫᱴᱟᱝ ᱨᱚᱲ ᱥᱟᱶᱛᱮ ᱥᱮᱨᱮᱧ ᱞᱮᱠᱟ ᱠᱚ ᱨᱮᱞᱟᱣ ᱧᱚᱜᱚᱜ ᱫᱚ, ᱟᱨ ᱨᱟᱦᱟ ᱚᱱᱟ ᱞᱮᱠᱟ ᱵᱚᱱ ᱵᱮᱱᱟᱣ ᱫᱚ, ᱚᱱᱮ ᱩᱱ ᱡᱚᱦᱚᱜ ᱱᱚᱣᱟ ᱫᱚ, ᱱᱚᱣᱟ ᱨᱮᱞᱟ ᱟᱲᱟᱝ ᱫᱚ ᱵᱟ ᱨᱮᱞᱟ ᱜᱟᱨ ᱴᱩᱰᱟᱹᱜ ᱫᱚ ᱞᱟᱜᱟᱜᱼᱟ᱾ ᱵᱩᱡᱷᱟᱹᱣ ᱠᱮᱜᱼᱟ ᱵᱚᱱ? ᱟᱫᱚ ᱱᱚᱣᱟ ᱫᱚ ᱨᱮᱞᱟ ᱫᱚ ᱟᱹᱰᱤᱜᱟᱱ ᱡᱟᱭᱜᱟ ᱨᱮᱫᱚ ᱵᱟᱭ ᱞᱟᱜᱟᱜᱼᱟ, ᱱᱚᱜᱼᱚ ᱱᱚᱝᱠᱟ ᱥᱮᱨᱮᱧ ᱠᱚ ᱵᱮᱱᱟᱣ ᱡᱚᱦᱚᱜ, ᱟᱨ ᱵᱟᱝᱠᱷᱟᱱ ᱟᱨ ᱮᱢᱟᱱ ᱛᱮᱢᱟᱱ ᱟᱹᱰᱤ ᱮᱴᱟᱜ ᱟᱪᱪᱷᱟ ᱟᱪᱪᱷᱟ ᱚᱞ ᱠᱚᱜᱮ ᱨᱮᱞᱟ, ᱱᱚᱣᱟ ᱨᱮᱞᱟ ᱛᱮᱫᱚ ᱞᱟᱜᱟᱜᱼᱟ᱾ ᱟᱫᱚ ᱱᱚᱣᱟ ᱫᱚ ᱚᱱᱟ ᱨᱮᱞᱟ ᱴᱤᱰᱟᱹᱜ᱾ ᱢᱟ ᱛᱚᱵᱮ, ᱚᱱᱟ ᱨᱮᱞᱟ ᱴᱤᱰᱟᱹᱜ ᱨᱮᱱᱟᱝ ᱫᱚ ᱟᱹᱰᱤ ᱛᱮᱫ ᱫᱚ ᱚᱞ ᱩᱱᱟᱹᱜ ᱫᱚ ᱵᱟᱹᱪᱩᱜ ᱫᱷᱟᱨᱟ, ᱱᱤᱝᱠᱟᱹ ᱫᱷᱟᱨᱟ ᱜᱮᱭᱟ᱾ ᱟᱨ ᱚᱠᱟ ᱠᱚᱨᱮ ᱪᱚ ᱤ ᱨᱮᱦᱚᱸ ᱞᱟᱜᱟᱜᱼᱟ, ᱚᱠᱟ ᱨᱮᱪᱚ ᱩ ᱨᱮᱦᱚᱸ ᱞᱟᱜᱟᱜᱼᱟ᱾ ᱱᱚᱜᱼᱚ ᱱᱚᱣᱟ ᱨᱟᱦᱟ ᱟᱲᱟᱝ ᱨᱮᱜᱮ, ᱢᱩᱪᱟᱹᱫ ᱨᱮ ᱨᱟᱦᱟ ᱟᱲᱟᱝ ᱴᱷᱮᱱ ᱜᱮ ᱱᱟᱦᱟᱜ ᱱᱚᱣᱟ ᱞᱟᱜᱟᱜᱼᱟ᱾ ᱢᱟ ᱮᱱᱠᱷᱟᱱ ᱱᱤᱱᱟᱹᱜ ᱵᱚᱱ ᱵᱟᱲᱟᱭ ᱠᱮᱜᱼᱟ ᱨᱟᱦᱟ ᱟᱲᱟᱝ ᱨᱮᱞᱟ ᱴᱤᱰᱟᱹᱜ ᱫᱚ ᱚᱠᱟ ᱡᱟᱭᱜᱟ ᱨᱮ ᱞᱟᱜᱟᱜᱼᱟ᱾ ᱱᱚᱣᱟ ᱨᱮᱱᱟᱜ ᱠᱩᱠᱞᱤ ᱦᱤᱡᱩᱜ ᱠᱷᱟᱱ, ᱢᱟ ᱨᱮᱞᱟ ᱫᱚ ᱨᱟᱦᱟ ᱟᱲᱟᱝ ᱠᱚᱨᱮ ᱜᱮ ᱛᱚᱸᱜᱮᱜᱼᱟ᱾ ᱟᱨ ᱱᱚᱣᱟ ᱞᱟᱜᱟᱣ ᱞᱮᱱᱠᱷᱟᱱ ᱫᱚ ᱨᱚᱲ ᱨᱮᱱᱟᱜ ᱡᱚ ᱟᱲᱟᱝ ᱛᱮᱫ ᱫᱚ ᱨᱮᱞᱟᱣ ᱧᱚᱜᱚᱜᱼᱟ, ᱨᱮᱞᱟᱜᱼᱟ᱾ ᱴᱷᱤᱠ ᱜᱮᱭᱟ, ᱢᱟ ᱮᱱᱠᱷᱟᱱ ᱢᱩᱪᱟᱹᱫ ᱨᱮ ᱟᱨᱚ ᱡᱚᱦᱟᱨ᱾